ᱥᱟᱞᱟ ᱴᱮᱱᱥᱚᱱ, ᱴᱮᱱᱥᱚᱱ, ᱴᱮᱱᱥᱚᱱ᱾ ᱛᱤᱱ ᱨᱮᱦᱚᱸ ᱢᱤᱫᱴᱟᱝ ᱥᱟᱱᱛᱤ ᱜᱮ ᱵᱟᱹᱧ ᱵᱩᱡᱷᱟᱹᱣᱮᱫᱼᱟ᱾ ᱢᱚᱱᱮ ᱨᱮ ᱠᱟᱹᱴᱤᱡ ᱥᱟᱱᱛᱤᱢ ᱵᱩᱡᱷᱟᱹᱣ ᱛᱚᱵᱮ ᱛᱚ ᱡᱟᱦᱟᱱᱟᱜ ᱮᱢ ᱪᱤᱠᱟᱹᱭᱟ᱾ ᱥᱟᱞᱟᱧ ᱚᱞ ᱠᱮᱜᱼᱟᱹᱧ, ᱯᱟᱲᱦᱟᱣ ᱮᱱᱟᱹᱧ, ᱠᱳᱪᱤᱝ ᱮᱱᱟᱹᱧ, ᱩᱱᱟᱹᱜ ᱤᱧ ᱪᱤᱠᱟᱹ ᱠᱮᱜᱼᱟ, ᱢᱮᱱᱠᱷᱟᱱ ᱪᱮᱫ ᱛᱮᱫ ᱦᱚᱸ ᱞᱟᱵᱷ ᱜᱮ ᱵᱟᱹᱪᱩᱜᱼᱟ᱾ ᱵᱟᱝᱟ, ᱵᱟᱝᱟ, ᱪᱮᱫ ᱛᱮᱫ ᱦᱚᱸ ᱞᱟᱵᱷ ᱜᱮ ᱵᱟᱹᱪᱩᱜᱼᱟ᱾ ᱮᱭᱟ, ᱡᱩᱫᱤ ᱚᱞ ᱯᱟᱲᱦᱟᱣ ᱠᱟᱛᱮ ᱱᱤᱛᱚᱜ ᱤᱧ ᱵᱮᱠᱟᱨ ᱢᱤᱱᱟᱹᱧᱟ ᱚᱲᱟᱜ ᱨᱮ, ᱪᱟᱹᱠᱨᱤ ᱚᱰᱚᱠᱚᱜᱼᱟ ᱛᱚᱵᱮ ᱛᱚᱢ ᱪᱟᱹᱠᱨᱤᱭᱟ᱾ ᱞᱚᱠᱰᱟᱣᱩᱱ ᱮᱱᱟ ᱫᱚ ᱞᱚᱠᱰᱟᱣᱩᱱ, ᱞᱚᱠᱰᱟᱣᱩᱱ ᱛᱮᱜᱮ ᱱᱚᱜᱼᱚᱭ ᱱᱩᱱᱟᱹᱜ ᱥᱮᱨᱢᱟ ᱯᱩᱨᱟᱹᱣᱮᱱ ᱜᱮᱭᱟ, ᱯᱮ ᱥᱮᱨᱢᱟ ᱦᱩᱭᱮᱱ ᱜᱮᱭᱟ ᱞᱚᱠᱰᱟᱣᱩᱱ ᱟᱨ ᱞᱚᱠᱰᱟᱣᱩᱱ ᱨᱮᱜᱮ᱾ ᱮᱭᱟ, ᱞᱚᱠᱰᱟᱣᱩᱱ ᱠᱷᱩᱞᱟᱹᱜᱼᱟ ᱛᱚᱵᱮ ᱛᱚ ᱪᱟᱹᱠᱨᱤ ᱫᱚ ᱚᱰᱚᱠᱚᱜᱼᱟ ᱟᱨ ᱟᱯᱱᱟᱨ ᱞᱮᱠᱟᱱ ᱦᱚᱲ ᱫᱚᱢ ᱪᱟᱹᱠᱨᱤᱭᱟ᱾ ᱟᱨ ᱱᱚᱛᱮ ᱚᱞ ᱛᱮᱢᱟᱧ ᱚᱞ ᱠᱷᱚᱵᱟᱭᱮᱱᱟ, ᱯᱟᱲᱦᱟᱣ ᱛᱮᱢᱟᱧ ᱯᱟᱹᱲᱦᱩᱣᱟᱹᱭᱮᱱᱟ, ᱱᱤᱛᱚᱜ ᱢᱟ ᱛᱟᱞᱟ ᱰᱷᱚᱰᱟ ᱨᱮ ᱤᱧ ᱢᱟᱧ ᱚᱵᱟᱜ ᱟᱠᱟᱱᱟ᱾ ᱥᱟᱞᱟ, ᱡᱟᱦᱟᱸ ᱞᱮᱠᱟ ᱨᱮᱜᱮ ᱛᱚ ᱤᱧ ᱢᱟ ᱯᱩᱭᱥᱟᱹ ᱱᱤᱦᱟᱹᱛᱤ ᱤᱱᱠᱚᱢ ᱫᱚᱨᱠᱟᱨ ᱥᱮ ᱵᱟᱝᱟ? ᱱᱩᱱ ᱢᱟᱨᱟᱝ ᱦᱟᱨᱟᱭᱮᱱᱟᱹᱧ ᱦᱟᱴᱟ ᱠᱟᱴᱟ ᱠᱚᱲᱟ, ᱡᱟᱦᱟᱸ ᱞᱮᱠᱟ ᱨᱮ ᱤᱧ ᱯᱩᱭᱥᱟᱹ ᱤᱱᱠᱚᱢ ᱫᱚᱨᱠᱟᱨ᱾ ᱥᱟᱞᱟ, ᱤᱧᱟᱹᱜ ᱵᱚᱦᱚᱜ ᱨᱮ ᱪᱮᱫ ᱦᱚᱸ ᱵᱟᱭ ᱵᱚᱞᱚᱱ ᱠᱟᱱᱟ, ᱪᱮᱫ ᱞᱮᱠᱟ ᱨᱮ ᱠᱷᱟᱱ ᱤᱧ ᱱᱤᱛᱚᱜ ᱯᱩᱭᱥᱟᱹᱧ ᱤᱱᱠᱚᱢᱟ? ᱪᱮᱫ ᱤᱧ ᱪᱤᱠᱟᱹᱭᱟ, ᱪᱮᱫ ᱤᱧ ᱪᱤᱠᱟᱹᱭᱟ, ᱪᱮᱫ ᱤᱧ ᱪᱤᱠᱟᱹᱭᱟ? ᱦᱮᱸ? ᱭᱟ, ᱦᱚᱞᱟ ᱜᱮᱛᱚ ᱢᱤᱫᱴᱟᱝ ᱱᱤᱭᱩᱡᱽ ᱨᱤᱧ ᱧᱮᱞᱮᱫ ᱛᱟᱦᱮᱸᱫ, ᱢᱚᱦᱟᱨᱟᱥᱴᱨᱚ ᱥᱮᱫ ᱢᱤᱫᱴᱟᱝ ᱠᱚᱠᱚᱭ ᱡᱩᱜᱤ, ᱥᱟᱞᱟ 1 ᱠᱳᱴᱤ ᱴᱟᱠᱟ ᱨᱤᱱᱤᱡ ᱢᱤᱫᱴᱟᱝ ᱢᱟᱹᱞᱤᱠ᱾ ᱪᱮᱫᱟᱜ ᱢᱟᱥᱮ ᱵᱟᱭ ᱢᱟᱹᱞᱤᱠᱚᱜᱼᱟ? ᱫᱤᱱ ᱦᱤᱞᱳᱜ ᱦᱟᱡᱟᱨ ᱦᱟᱡᱟᱨ ᱴᱟᱠᱟ ᱠᱚ ᱠᱚᱭ ᱡᱚᱴᱟᱣᱮᱜᱼᱟ, ᱟᱨ ᱚᱱᱟ ᱴᱟᱠᱟ ᱫᱚ ᱚᱠᱟ ᱥᱮᱱ ᱪᱟᱞᱟᱜ ᱠᱟᱱᱟ? ᱩᱱᱤ ᱫᱚ ᱪᱮᱫ ᱵᱮᱥ ᱵᱮᱥᱟᱜ ᱮ ᱡᱚᱢ ᱧᱩᱭᱮᱫ ᱛᱮ? ᱭᱟ, ᱥᱮᱭ ᱛᱚ ᱚᱱᱟ ᱴᱟᱠᱟ ᱠᱚᱢᱟ ᱡᱚᱛᱚ ᱜᱟᱫᱟ ᱫᱩᱢᱯᱟᱹ ᱟᱠᱟᱱ ᱜᱮᱭᱟ ᱛᱟᱭ᱾ ᱵᱟᱝᱜᱮ, ᱤᱧ ᱦᱚᱸ ᱚᱱᱟᱜᱤᱧ ᱠᱟᱹᱢᱤᱭᱟ, ᱪᱮᱫᱟᱜ ᱥᱮ ᱱᱚᱣᱟ ᱫᱚ ᱠᱚᱥᱴᱚ ᱠᱟᱹᱢᱤ ᱵᱟᱝ ᱠᱟᱱᱟ, ᱟᱨ ᱤᱧ ᱢᱟ ᱠᱚᱥᱴᱚ ᱠᱟᱹᱢᱤ ᱵᱟᱹᱧ ᱫᱟᱲᱮᱭᱟᱜᱼᱟ ᱥᱮ, ᱚᱱᱟᱜᱮ ᱤᱧ ᱟᱯᱱᱟᱨ ᱦᱩᱭᱟᱹᱧᱟ᱾ ᱚᱱᱟ ᱠᱚᱠᱚᱭ ᱜᱮ ᱤᱧ ᱫᱚ ᱱᱤᱦᱟᱹᱛᱤ ᱟᱯᱱᱟᱨ ᱦᱩᱭᱟᱹᱧᱟ, ᱟᱨ ᱚᱱᱟ ᱛᱮᱜᱮ ᱤᱧ ᱫᱚᱧ ᱟᱹᱥᱩᱞᱚᱜᱼᱟ᱾ ᱴᱷᱤᱠ᱾ No, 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 no. ᱮ ᱵᱤᱴᱤ᱾ ᱪᱮᱫ ᱭᱳ? ᱟᱹᱛᱩ ᱥᱮᱴᱮᱨᱮᱱᱟ᱾ ᱦᱚᱸ᱾ ᱱᱚᱣᱟ ᱟᱹᱛᱩ ᱵᱷᱤᱛᱤᱨ ᱛᱮᱫᱚ ᱟᱢ ᱵᱚᱞᱚᱱ ᱢᱮ, ᱤᱧ ᱫᱚ ᱥᱚᱲᱚᱠ ᱥᱚᱲᱚᱠ ᱛᱤᱧ ᱪᱟᱞᱟᱜᱼᱟ, ᱦᱳᱭ᱾ ᱦᱚᱸ᱾ ᱟᱨ ᱟᱸᱡᱚᱢ ᱢᱮ᱾ ᱦᱚᱸ᱾ ᱡᱩᱫᱤ ᱠᱚᱲᱟ ᱠᱚᱢ ᱧᱮᱞ ᱠᱚᱣᱟ ᱥᱮ, ᱦᱚᱸ᱾ ᱪᱷᱩᱴᱤᱜ ᱢᱮ, ᱵᱟᱠᱷᱟᱱ ᱴᱤᱨᱤᱜ ᱢᱮ, ᱵᱟᱠᱷᱟᱱ ᱠᱚᱲᱵᱮ ᱠᱚᱲᱵᱮ ᱛᱟᱲᱟᱢ ᱢᱮ, ᱦᱳᱭ᱾ ᱟᱨ ᱟᱞᱚᱢ ᱨᱚᱲ ᱵᱟᱲᱟᱭᱟ᱾ ᱚᱱᱠᱟ ᱨᱚᱲ ᱟᱠᱚ᱾ ᱡᱟᱦᱟᱸᱭ ᱠᱚ ᱠᱩᱞᱤᱧ ᱠᱷᱟᱱ ᱚᱱᱠᱟᱧ ᱨᱚᱲᱟ᱾ ᱦᱚᱸ, ᱟᱸᱡᱚᱢ ᱢᱮ᱾ ᱟᱞᱚᱢ ᱵᱟᱰᱟᱭ ᱦᱚᱪᱚᱜᱼᱟ ᱟᱢ ᱫᱚᱢ ᱵᱮᱥ ᱜᱮᱭᱟ ᱢᱮᱱᱛᱮ᱾ ᱦᱚᱸ᱾ ᱵᱟᱠᱷᱟᱱ ᱠᱚᱭ ᱵᱟᱠᱚ ᱮᱢᱟᱢᱟ᱾ ᱦᱳᱭ ᱛᱚ᱾ ᱦᱟᱱᱟ ᱟᱹᱛᱩ ᱢᱩᱪᱟᱹᱫ ᱨᱮᱞᱟᱝ ᱧᱮᱯᱮᱞᱟ, ᱦᱳᱭ᱾ ᱦᱟᱱᱟ ᱟᱹᱛᱩ ᱢᱩᱪᱟᱹᱫ ᱨᱮ? ᱦᱳᱭ᱾ ᱦᱚᱸ ᱛᱚᱵᱮ᱾ ᱮ ᱵᱟᱹᱵᱩ, ᱮ ᱵᱟᱹᱵᱩ, ᱦᱮᱡ ᱞᱮᱢ ᱥᱮ, ᱦᱮᱡ ᱞᱮᱢ᱾ ᱪᱮᱫ ᱠᱟᱛᱷᱟ, ᱪᱮᱫ ᱠᱟᱛᱷᱟ? ᱠᱟᱛᱷᱟ᱾ ᱮ ᱵᱟᱹᱵᱩ ᱮ, ᱚᱠᱟᱛᱮᱢ ᱥᱮᱱᱚᱜ ᱠᱟᱱᱟ? ᱚᱠᱟᱛᱮ? ᱠᱚᱠᱚᱭᱤᱧ ᱥᱮᱱᱚᱜ ᱠᱟᱱᱟ, ᱠᱚᱠᱚᱭ᱾ ᱠᱚᱠᱚᱭ? ᱦᱳᱭ᱾ ᱱᱚᱰᱮ ᱫᱚ ᱵᱟᱢ ᱠᱚᱭ ᱫᱟᱲᱮᱭᱟᱜᱼᱟ, ᱱᱚᱣᱟ ᱫᱚ ᱟᱹᱞᱤᱧᱟᱜ ᱮᱨᱤᱭᱟ ᱠᱟᱱᱟ᱾ ᱱᱚᱰᱮ ᱫᱚ ᱟᱹᱞᱤᱧ ᱪᱷᱟᱰᱟ ᱠᱟᱛᱮ ᱫᱚ ᱚᱠᱚᱭ ᱵᱟᱠᱚ ᱠᱚᱭᱟ᱾ ᱩᱴᱷᱟᱹᱜ ᱢᱮ ᱫᱩ᱾ ᱪᱟᱞᱟᱜ ᱟᱹᱧ᱾ ᱤᱧ ᱫᱚ ᱱᱚᱰᱮ ᱦᱮᱡ ᱟᱠᱟᱱᱟᱹᱧ, ᱤᱧ ᱫᱚ ᱠᱚᱭ ᱛᱚᱨᱟ ᱧᱚᱜᱟᱹᱧ ᱟᱫᱚ᱾ ᱠᱚᱭ ᱠᱚᱫᱚ ᱵᱟᱝ ᱦᱩᱭᱩᱜᱼᱟ᱾ ᱢᱟ ᱱᱟ, ᱪᱮᱫ ᱮ ᱞᱟᱹᱭᱮᱜᱼᱟ? ᱟᱞᱟᱝᱟᱜ ᱮᱨᱤᱭᱟ ᱨᱮᱠᱚ ᱠᱚᱭ ᱫᱟᱲᱮᱭᱟᱜᱼᱟ᱾ ᱱᱚᱰᱮ ᱠᱚᱫᱚ ᱵᱟᱭ ᱦᱩᱭ ᱫᱟᱲᱮᱭᱟᱜᱼᱟ᱾ ᱟᱨ ᱪᱮᱫ ᱚᱱᱠᱟ ᱠᱟᱠᱟᱭ ᱠᱩᱠᱩᱡ ᱠᱟᱛᱮᱢ ᱛᱟᱲᱟᱢᱮᱜᱼᱟ? ᱟᱹᱞᱤᱧ ᱞᱤᱧ ᱵᱟᱰᱟᱭ ᱜᱮᱭᱟ ᱟᱢᱮᱢ ᱥᱚᱡᱷᱮ ᱜᱮᱭᱟ ᱢᱮᱱᱛᱮ, ᱦᱮᱞᱟ? ᱥᱤᱫᱷᱟᱜ ᱢᱮ ᱞᱚᱜᱚᱱ᱾ ᱢᱟ ᱱᱟ, ᱟᱹᱞᱤᱧ ᱦᱚᱸᱞᱤᱧ ᱥᱤᱫᱷᱟᱹ ᱜᱮᱭᱟ᱾ ᱦᱮᱸ? ᱟᱹᱵᱤᱱ ᱦᱚᱸᱵᱤᱱ ᱥᱤᱫᱷᱟᱹ ᱜᱮᱭᱟ? ᱦᱳᱭ, ᱱᱚᱝᱠᱟ ᱠᱚᱠᱚᱭ ᱡᱩᱜᱤ ᱫᱚ ᱡᱚᱛᱚ ᱜᱮᱠᱚ ᱚᱵᱷᱟᱨ ᱮᱠᱴᱤᱝ ᱧᱚᱜᱟ᱾ ᱟᱭᱳ, ᱦᱮᱸ? ᱩᱱᱤ ᱠᱚᱲᱟ ᱢᱟᱭ ᱨᱤᱯᱤᱴ ᱟᱹᱧ ᱠᱟᱱ᱾ ᱮᱭ, ᱪᱮᱫ ᱤᱧᱤᱡ ᱵᱤᱴᱤ ᱪᱮᱛᱟᱱ ᱨᱮ ᱱᱚᱡᱚᱨᱮᱜ ᱟᱢ, ᱦᱮᱸ? ᱤᱧ ᱢᱤᱫᱴᱟᱝ ᱡᱤᱱᱤᱥ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱫ? ᱢᱟᱱᱮ ᱱᱩᱱᱟᱹᱜ ᱪᱚᱨᱚᱠ ᱪᱤᱠᱟᱹᱲ ᱪᱮᱦᱨᱟ ᱠᱩᱲᱤ ᱠᱚᱠᱚᱭ ᱠᱟᱱᱟᱭ, ᱱᱩᱭ ᱮᱢᱟᱭ ᱠᱟᱱᱟ ᱠᱚ ᱪᱮᱫ ᱞᱮᱠᱟ ᱨᱮ ᱢᱟᱥᱮ? ᱪᱮᱫ ᱢᱟᱱᱮ? ᱪᱮᱫ ᱞᱮᱠᱟ ᱨᱮ ᱢᱟᱱᱮ? ᱟᱡ ᱟᱭᱳ ᱠᱟᱹᱱᱟᱹᱧ, ᱜᱤᱫᱽᱨᱟᱹ ᱠᱷᱚᱱᱤᱧ ᱠᱚᱭ ᱦᱚᱪᱚᱭᱮ ᱠᱟᱱᱟ᱾ ᱜᱤᱫᱽᱨᱟᱹ ᱠᱷᱚᱱᱮᱢ ᱠᱚᱭ ᱦᱚᱪᱚᱭᱮ ᱠᱟᱱᱟ? ᱟᱫᱚ? ᱛᱟᱨ ᱢᱟᱱᱮ ᱱᱩᱭ ᱫᱚ ᱯᱩᱨᱟᱹ ᱯᱨᱮᱠᱴᱤᱥ ᱪᱟᱵᱟ ᱟᱠᱟᱱᱟ ᱥᱮ? ᱦᱮᱸ᱾ ᱤᱧ ᱢᱤᱫᱴᱟᱝ ᱠᱟᱛᱷᱟᱧ ᱢᱮᱱᱮᱜᱼᱟ, ᱟᱸᱡᱚᱢᱟᱵᱤᱱ? ᱪᱮᱫ ᱠᱟᱛᱷᱟ? ᱟᱢᱤᱡ ᱦᱚᱯᱚᱱ ᱮᱨᱟ ᱤᱧ ᱵᱟᱯᱞᱟᱜᱼᱟ᱾ ᱵᱟᱯᱞᱟᱜ ᱟᱢ? ᱵᱟᱯᱞᱟ ᱞᱮᱱᱠᱷᱟᱱ ᱡᱚᱛᱚ ᱦᱚᱲ ᱢᱮᱥᱟ ᱠᱟᱛᱮ ᱟᱵᱚ ᱠᱚᱠᱚᱭ ᱵᱚ ᱫᱟᱬᱟᱱᱟ ᱟᱫᱚ᱾ ᱟᱭᱳ, ᱤᱧ ᱠᱚᱫᱚ ᱵᱟᱝᱟ, ᱤᱧ ᱢᱟᱲᱟᱝ ᱵᱟᱰᱟᱭ ᱫᱚᱨᱠᱟᱨ ᱱᱩᱭ ᱚᱠᱟ ᱨᱤᱱᱤᱡ ᱠᱚᱠᱚᱭ ᱡᱩᱜᱤ ᱠᱟᱱᱟᱭ᱾ ᱤᱧ ᱚᱠᱟ ᱨᱤᱱᱤᱡ ᱠᱚᱠᱚᱭ ᱡᱩᱜᱤ ᱠᱟᱹᱱᱟᱹᱧ ᱵᱟᱲᱟᱭ ᱥᱟᱱᱟᱭᱮᱫ ᱵᱤᱱᱟ? ᱦᱳᱭ, ᱦᱳᱭ᱾ ᱤᱧ ᱫᱚ ᱵᱚᱥ ᱥᱴᱮᱱᱰ ᱨᱤᱱᱤᱡ ᱠᱚᱠᱚᱭ ᱡᱩᱜᱤ ᱠᱟᱹᱱᱟᱹᱧ᱾ ᱤᱧ ᱴᱟᱭᱤᱢᱤᱧ ᱧᱟᱢ ᱠᱮᱫ ᱠᱷᱟᱹᱛᱤᱨ ᱱᱚᱛᱮ ᱠᱟᱹᱴᱤᱡ ᱴᱚᱞᱟ ᱥᱮᱱ ᱤᱧ ᱦᱮᱡ ᱟᱠᱟᱱᱟ ᱟᱫᱚ᱾ ᱟᱭᱳ, ᱦᱮᱸ? ᱤᱧ ᱫᱚ ᱚᱱᱟ ᱵᱚᱥ ᱥᱴᱮᱱᱰ ᱨᱮᱱ ᱤᱭᱟᱹ ᱠᱚ ᱠᱚᱠᱚᱭ ᱡᱩᱜᱤ ᱠᱚ ᱥᱟᱞᱟᱜ ᱠᱚᱫᱚ ᱤᱧ ᱫᱚ ᱵᱟᱹᱧ ᱵᱟᱯᱞᱟᱜᱼᱟ᱾ ᱛᱚᱵᱮ ᱟᱫᱚ ᱚᱠᱟ ᱞᱮᱠᱟᱱ ᱠᱚᱲᱟ ᱛᱟᱢ ᱫᱚᱨᱠᱟᱨ? ᱤᱧ ᱫᱚ ᱨᱮᱞᱣᱮ ᱥᱴᱮᱥᱚᱱ ᱨᱮᱱ ᱥᱟᱞᱟᱜ ᱤᱧ ᱵᱟᱯᱞᱟᱜᱼᱟ, ᱪᱮᱫᱟᱜ ᱥᱮ ᱩᱱᱠᱩ ᱫᱚ ᱰᱷᱮᱨ ᱰᱷᱮᱨ ᱯᱩᱭᱥᱟᱹ ᱛᱟᱠᱚ᱾ ᱢᱟᱭᱟ, ᱵᱟᱭᱟᱭ ᱨᱮᱵᱮᱱ ᱠᱟᱱ ᱫᱮᱭᱟ᱾ ᱡᱟᱦᱟᱸ ᱠᱟᱱ ᱜᱮ, ᱢᱟᱱᱮᱧ ᱫᱷᱚᱢᱠᱟᱣ ᱠᱤᱱᱟ, ᱤᱱᱟᱹ ᱯᱚᱨᱮ ᱡᱟᱦᱟᱸ ᱦᱩᱭᱩᱜᱼᱟ᱾ ᱟᱪᱪᱷᱟ, ᱟᱹᱵᱤᱱ ᱞᱟᱹᱭ ᱵᱤᱱ ᱥᱮ, ᱟᱹᱵᱤᱱ ᱵᱤᱱ ᱠᱚᱠᱚᱭ ᱠᱟᱱ ᱫᱚ, ᱯᱚᱞᱩᱥᱚᱱ ᱥᱟᱨᱴᱤᱯᱷᱤᱠᱮᱴ ᱢᱮᱱᱟᱜᱼᱟ? ᱚᱱᱟ ᱫᱚ ᱪᱮᱫ? ᱚᱱᱟ ᱫᱚ ᱪᱮᱫ? ᱟᱹᱵᱤᱱ ᱡᱮ ᱱᱚᱜᱼᱚᱭ ᱚᱸᱡᱽᱨᱟ ᱡᱚᱸᱫᱽᱨᱟ ᱞᱩᱜᱽᱲᱤ ᱠᱚᱵᱤᱱ ᱦᱚᱨᱚᱜ ᱟᱠᱟᱫ ᱛᱮᱵᱤᱱ ᱠᱚᱠᱚᱭ ᱠᱟᱱ ᱫᱚ, ᱱᱚᱣᱟ ᱠᱷᱚᱱ ᱥᱚ ᱚᱰᱚᱠᱚᱜ ᱠᱟᱱᱟ ᱥᱮ ᱵᱟᱝᱟ? ᱚᱱᱟ ᱠᱷᱟᱹᱛᱤᱨ ᱥᱚᱨᱠᱟᱨ ᱯᱨᱟᱭ ᱟᱹᱭᱤᱱ ᱟᱠᱟᱫᱼᱟ, ᱟᱹᱵᱤᱱᱟᱜ ᱯᱚᱞᱩᱥᱚᱱ ᱥᱟᱨᱴᱤᱯᱷᱤᱠᱮᱴ ᱱᱤᱦᱟᱹᱛᱤ ᱫᱚᱨᱠᱟᱨ᱾ ᱟᱪᱪᱷᱟ, ᱚᱱᱟ ᱢᱟ ᱡᱟᱦᱟᱸ ᱟᱠᱟᱱ ᱜᱮ, ᱟᱹᱵᱤᱱᱟᱜ ᱤᱱᱥᱩᱨᱮᱱᱥ ᱢᱮᱱᱟᱜ ᱛᱟᱹᱵᱤᱱᱟ? ᱚᱱᱟ ᱫᱚ ᱪᱮᱫ? ᱚᱱᱟ ᱪᱮᱫ? ᱚᱱᱟ ᱫᱚ ᱦᱩᱭᱩᱜ ᱠᱟᱱᱟ, ᱟᱹᱵᱤᱱ ᱡᱟᱦᱟᱸ ᱠᱚᱨᱮ ᱵᱤᱱ ᱠᱚᱠᱚᱭ ᱫᱚ, ᱜᱚᱲᱤ ᱠᱷᱚᱸᱫᱽᱲᱤ ᱠᱚᱨᱮ ᱚᱠᱚᱭ ᱠᱚᱠᱚ ᱛᱟᱹᱠᱤᱡ ᱵᱤᱱ ᱠᱷᱟᱱ ᱫᱚ, ᱚᱱᱟ ᱠᱷᱟᱹᱛᱤᱨ ᱛᱮ ᱚᱱᱟ ᱤᱱᱥᱩᱨᱮᱱᱥ ᱥᱟᱨᱴᱤᱯᱷᱤᱠᱮᱴ ᱫᱚᱨᱠᱟᱨ, ᱵᱩᱡᱷᱟᱹᱣ? ᱟᱪᱪᱷᱟ᱾ ᱪᱮᱫ ᱦᱚᱸ ᱵᱟᱹᱪᱩᱜ ᱛᱟᱹᱠᱤᱱᱟ, ᱠᱚᱠᱚᱭ ᱠᱟᱱᱟ ᱠᱤᱱ, ᱤᱧᱟᱹᱜ ᱯᱨᱟᱭ ᱡᱚᱛᱚᱣᱟᱜ ᱢᱮᱱᱟᱜᱼᱟ, ᱴᱷᱤᱠᱟᱹ ᱫᱟᱲᱮᱭᱟᱜ ᱠᱟᱱᱟ ᱵᱤᱱ ᱥᱮ ᱵᱟᱝ? ᱚᱱᱟ ᱜᱷᱮᱸᱴ ᱨᱮᱢ ᱥᱟᱢᱵᱟᱣ ᱟᱠᱟᱫ? ᱜᱷᱮᱸᱴ ᱨᱤᱧ ᱥᱟᱢᱵᱟᱣ ᱟᱠᱟᱫ ᱵᱟ ᱪᱮᱛᱟ? ᱟᱹᱵᱤᱱ ᱢᱤᱫᱴᱟᱝ ᱠᱟᱹᱢᱤ ᱵᱤᱱ, ᱦᱚᱯᱚᱱ ᱮᱨᱟᱢ ᱤᱧ ᱮᱢᱟᱦᱟᱹᱧ ᱢᱮ, ᱤᱧ ᱟᱹᱵᱤᱱ ᱞᱟᱹᱜᱤᱫ ᱵᱟᱱᱟᱨ ᱡᱚᱛᱚᱣᱟᱜ ᱤᱧ ᱪᱤᱠᱟᱹ ᱜᱚᱫ ᱠᱟᱜᱼᱟ, ᱯᱚᱞᱩᱥᱚᱱ ᱥᱟᱨᱴᱤᱯᱷᱤᱠᱮᱴ ᱦᱚᱸᱧ ᱵᱮᱱᱟᱣ ᱟᱵᱤᱱᱟ, ᱤᱱᱥᱩᱨᱮᱱᱥ ᱦᱚᱸᱧ ᱠᱚᱨᱟᱣ ᱟᱵᱤᱱᱟ, ᱟᱨ ᱟᱹᱵᱤᱱᱟᱜ ᱞᱟᱭᱥᱮᱱᱥ ᱦᱚᱸᱧ ᱠᱚᱨᱟᱣ ᱟᱵᱤᱱᱟ᱾ ᱟᱪᱪᱷᱟ, ᱴᱷᱤᱠ ᱜᱮᱭᱟ ᱛᱚᱵᱮ, ᱮᱢᱚᱜ ᱟᱹᱧ ᱦᱚᱯᱚᱱ ᱮᱨᱟ᱾ ᱮᱢᱚᱜ ᱟᱢ ᱥᱮ? ᱦᱮᱸ, ᱱᱤᱛᱚᱜ᱾ ᱴᱷᱤᱠ ᱜᱮᱭᱟ ᱛᱚᱵᱮ᱾ ᱱᱤᱛᱚᱜ ᱫᱚ ᱟᱹᱵᱤᱱ ᱦᱚᱸ ᱟᱹᱵᱤᱱᱟᱜ ᱰᱤᱭᱩᱴᱤ ᱵᱤᱱ, ᱤᱧ ᱦᱚᱸ ᱤᱧᱟᱹᱜ ᱰᱤᱭᱩᱴᱤᱧ ᱠᱚᱨᱟᱣ ᱞᱮᱜᱮ᱾ ᱟᱸᱡᱚᱢ ᱢᱮ, ᱟᱢ ᱱᱚᱝᱠᱟ ᱛᱮ ᱪᱟᱞᱟᱜ ᱢᱮ᱾ ᱦᱚᱸ᱾ ᱟᱢ ᱱᱚᱝᱠᱟ ᱛᱮ ᱪᱟᱞᱟᱜ ᱢᱮ ᱟᱨ ᱤᱧ ᱫᱚ ᱚᱱᱛᱮᱧ ᱪᱟᱞᱟᱜ ᱠᱟᱱᱟ, ᱦᱮᱸ? ᱦᱳᱭ, ᱛᱚᱵᱮ ᱢᱟ᱾ ᱦᱟᱱᱟ ᱠᱩᱞᱦᱤ ᱢᱩᱪᱟᱹᱫ᱾ ᱟᱪᱪᱷᱟ, ᱢᱟ ᱮᱠᱴᱤᱝ ᱵᱚ ᱮᱦᱚᱵ ᱞᱮᱜᱮ᱾ ᱦᱮᱸ᱾ ᱢᱟᱥᱮ, ᱢᱟᱥᱮ, ᱚᱠᱚᱭ ᱛᱤᱱᱟᱹᱜ ᱰᱷᱮᱨ ᱵᱤᱱ ᱤᱱᱠᱚᱢ ᱟᱠᱟᱫ ᱛᱟᱵᱚᱱᱟ? ᱤᱧ ᱫᱚ 5000 ᱜᱟᱱ ᱯᱟᱞᱮ ᱦᱩᱭ ᱟᱠᱟᱱ ᱛᱤᱧᱟ, ᱩᱱᱟᱹᱜ ᱰᱷᱮᱨ ᱛᱤᱧ ᱫᱚ᱾ 5000 ᱦᱩᱭᱩᱜ ᱛᱟᱢᱟ? ᱤᱧ ᱫᱚ 3000 ᱜᱟᱱ᱾ 3000? ᱦᱮᱸ᱾ ᱤᱧᱟᱹᱜ ᱢᱚᱴᱟᱢᱩᱴᱤ 4440 ᱴᱟᱠᱟ ᱜᱟᱱ ᱛᱤᱧ ᱦᱩᱭᱩᱜᱼᱟ᱾ ᱦᱚᱸ᱾ ᱛᱮᱦᱮᱧᱟᱜ ᱵᱮᱯᱟᱨ ᱢᱟ ᱛᱟᱵᱚᱱ ᱦᱩᱭᱱᱟ, ᱟᱨ ᱪᱮᱫ ᱵᱚ ᱞᱟᱹᱭᱟ? ᱡᱚᱛᱚ ᱢᱮᱥᱟ ᱞᱮᱠᱷᱟᱱ ᱢᱟ ᱟᱹᱰᱤ ᱰᱷᱮᱨ ᱦᱩᱭᱩᱜᱼᱟ᱾ ᱟᱹᱰᱤ ᱰᱷᱮᱨ ᱦᱩᱭᱩᱜᱼᱟ᱾ ᱟᱵᱚ ᱫᱚ ᱪᱮᱫ ᱦᱚᱸ ᱵᱟᱵᱚ ᱠᱟᱹᱢᱤᱭᱟ, ᱠᱷᱟᱹᱞᱤ ᱱᱚᱝᱠᱟ ᱜᱮᱵᱚ ᱠᱚᱭᱟ᱾ ᱦᱮᱸ᱾ ᱟᱨ ᱠᱚᱭ ᱛᱮᱜᱮ ᱵᱚ ᱟᱹᱥᱩᱞᱟ, ᱥᱮ ᱪᱮᱫ ᱵᱤᱱ ᱢᱮᱱᱟ? ᱦᱮᱸ, ᱦᱮᱸ, ᱦᱮᱸ᱾ ᱟᱨ ᱱᱚᱣᱟ ᱯᱩᱭᱥᱟᱹ ᱠᱚ 2-3 ᱞᱟᱠᱷ ᱵᱚ ᱦᱩᱭ ᱞᱮᱠᱷᱟᱱ ᱠᱷᱩᱵ ᱢᱟᱨᱟᱝ ᱫᱷᱟᱨᱟ ᱵᱟᱯᱞᱟ ᱵᱚ ᱠᱚᱨᱟᱣ ᱜᱚᱫ ᱠᱟᱜᱼᱟ᱾ ᱦᱮᱸ, ᱵᱟᱯᱞᱟ ᱫᱷᱟᱨᱟ ᱵᱚ᱾ ᱟᱵᱚ ᱞᱮᱠᱟᱱ ᱟᱭᱰᱤᱭᱟ ᱦᱚᱲ ᱜᱮ ᱯᱨᱟᱭ ᱵᱟᱹᱪᱩᱜ ᱠᱚᱣᱟ᱾ ᱵᱟᱹᱪᱩᱜ ᱠᱚᱣᱟ ᱯᱨᱟᱭ᱾ ᱟᱪᱪᱷᱟ, ᱱᱚᱰᱮ ᱪᱮᱫ ᱯᱮ ᱪᱤᱠᱟᱹᱭᱮᱫᱼᱟ? ᱱᱚᱰᱮ ᱪᱮᱫ ᱞᱮ ᱪᱤᱠᱟᱹᱭᱟ? ᱦᱳᱭ᱾ ᱛᱮᱦᱮᱧ ᱡᱟᱦᱟᱸ ᱛᱤᱱᱟᱹᱜ ᱠᱚ ᱡᱟᱣᱨᱟᱜᱼᱟ, ᱦᱚᱸ, ᱚᱱᱟ ᱠᱚᱜᱮᱞᱮ ᱦᱤᱥᱟᱹᱵ ᱵᱟᱲᱟ ᱧᱚᱜᱮᱜᱼᱟ ᱟᱫᱚ᱾ ᱚᱱᱟ ᱠᱚᱜᱮ ᱯᱮ ᱦᱤᱥᱟᱹᱵᱮᱜᱼᱟ? ᱦᱳᱭ, ᱚᱱᱟ ᱠᱚᱜᱮᱞᱮ ᱦᱤᱥᱟᱹᱵᱮᱜᱼᱟ᱾ ᱪᱮᱫ ᱤᱧ ᱢᱮᱛᱟ ᱯᱮᱭᱟ, ᱱᱚᱣᱟ ᱥᱟᱶᱛᱟ ᱨᱮ ᱟᱯᱮ ᱞᱮᱠᱟᱱ ᱦᱚᱲ ᱦᱮᱱᱟᱜ ᱠᱚ ᱠᱷᱟᱹᱛᱤᱨ, ᱢᱟᱱᱮ, ᱤᱧ ᱞᱟᱡᱟᱣ ᱜᱤᱧ ᱵᱩᱡᱷᱟᱹᱣᱮᱜᱼᱟ ᱱᱚᱣᱟ ᱠᱚ ᱠᱟᱛᱷᱟ ᱞᱟᱹᱞᱟᱹᱭ᱾ ᱟᱞᱚᱵᱤᱱ ᱞᱟᱡᱟᱣᱟ, ᱟᱞᱮ ᱫᱚᱞᱮ ᱠᱟᱹᱢᱤ ᱠᱟᱱᱟ, ᱯᱩᱭᱥᱟᱹ ᱞᱮ ᱤᱱᱠᱚᱢᱮᱫ ᱫᱚ᱾ ᱢᱟᱥᱮ ᱛᱤᱸᱜᱩᱱ ᱵᱤᱱ ᱥᱮ, ᱛᱤᱸᱜᱩᱱ ᱵᱤᱱ ᱥᱮ᱾ ᱟᱢ ᱛᱤᱸᱜᱩᱱ ᱢᱮᱥᱮ᱾ ᱭᱟ, ᱚᱱᱟ ᱦᱟᱴᱟ ᱠᱚᱴᱟ ᱠᱚᱲᱟ ᱠᱩᱲᱤ ᱡᱷᱚᱛᱚ ᱜᱮᱯᱮ ᱦᱟᱴᱟ ᱠᱟᱴᱟ, ᱮᱱᱠᱷᱟᱱ ᱠᱚᱠᱚᱭ ᱞᱮᱠᱟᱱ ᱩᱱᱟᱹᱜ ᱱᱟᱪᱟᱨ ᱠᱟᱹᱢᱤ, ᱩᱱᱟᱹᱜ ᱞᱟᱡᱟᱣ ᱠᱟᱹᱢᱤ ᱫᱚ ᱪᱤᱠᱟᱹ ᱛᱮᱯᱮ ᱟᱯᱱᱟᱨ ᱠᱮᱜᱼᱟ ᱢᱟᱥᱮ? ᱪᱤᱠᱟᱹᱛᱮ ᱵᱟᱢ ᱟᱯᱱᱟᱨᱟ? ᱱᱚᱣᱟ ᱡᱩᱜᱽ ᱨᱮ ᱯᱩᱭᱥᱟᱹ ᱠᱷᱟᱱ ᱡᱚᱛᱚᱣᱟᱜ ᱮᱢ ᱪᱤᱠᱟ, ᱤᱡ ᱜᱤᱰᱤ ᱯᱟᱨᱟ ᱦᱚᱲ ᱠᱚ ᱨᱮᱵᱮᱱ ᱠᱟᱱᱟ᱾ ᱟᱸᱡᱚᱢ ᱢᱮ, ᱟᱸᱡᱚᱢ ᱢᱮ, ᱱᱩᱭ ᱫᱚ ᱟᱵᱚ ᱞᱟᱹᱭ ᱞᱟᱹᱜᱤᱫ ᱫᱚ ᱪᱤᱞᱤ ᱠᱟᱱᱟ? ᱚᱱᱟ ᱠᱟᱛᱷᱟ ᱜᱮ ᱤᱧᱤᱧ ᱪᱤᱱᱛᱟᱹ᱾ ᱟᱪᱪᱷᱟ, ᱟᱢᱮᱢ ᱚᱞ ᱯᱟᱲᱦᱟᱣ ᱟᱠᱟᱱᱟ? ᱚᱞ ᱯᱟᱲᱦᱟᱣ ᱠᱟᱛᱮ ᱱᱩᱰᱤ ᱜᱟᱱᱤᱧ ᱪᱟᱹᱠᱨᱤ ᱵᱟᱹᱠᱨᱤ ᱵᱟᱝ ᱧᱟᱢ ᱠᱷᱟᱹᱛᱤᱨ ᱯᱨᱟᱭ ᱤᱧ ᱱᱚᱜᱼᱚᱭ ᱠᱚᱠᱚᱭ ᱠᱟᱱᱟ᱾ ᱟᱪᱪᱷᱟᱧ ᱵᱩᱡᱷᱟᱹᱣ ᱠᱮᱜᱼᱟ, ᱪᱟᱹᱠᱨᱤ ᱵᱟᱹᱠᱨᱤ ᱵᱟᱢ ᱧᱟᱢ ᱞᱮᱫ ᱛᱮ ᱢᱩᱪᱟᱹᱫ ᱨᱮ ᱱᱚᱣᱟ ᱠᱚᱠᱚᱭ ᱡᱩᱜᱮᱢ ᱥᱟᱡᱟᱣ ᱟᱠᱟᱱᱟ᱾ ᱟᱫᱚ ᱵᱟᱠᱷᱟᱱ᱾ ᱚᱱᱟ ᱜᱮᱛᱚ? ᱯᱩᱨᱟᱹ ᱵᱮᱥ ᱤᱱᱠᱚᱢ ᱛᱟᱞᱮ, ᱵᱮᱥ ᱤᱱᱠᱚᱢ᱾ ᱟᱸᱡᱚᱢ ᱯᱮ, ᱟᱸᱡᱚᱢ ᱯᱮ, ᱱᱚᱣᱟ ᱠᱟᱹᱢᱤ ᱫᱚ ᱵᱚᱱᱫ ᱯᱮ, ᱦᱩᱭᱱᱟ? ᱱᱚᱣᱟ ᱠᱟᱹᱢᱤ ᱫᱚ ᱵᱚᱱᱫ ᱯᱮ᱾ ᱱᱚᱣᱟ ᱠᱟᱹᱢᱤ ᱨᱮᱫᱚ ᱯᱩᱭᱥᱟᱹ ᱛᱤᱱᱟᱹᱜ ᱯᱮ ᱧᱟᱢᱮᱜᱼᱟ ᱵᱟᱹᱧ ᱵᱟᱲᱟᱭᱟ, ᱢᱟᱥᱮ ᱞᱟᱹᱭ ᱯᱮ ᱛᱤᱱᱟᱹᱜ ᱯᱮ ᱧᱟᱢᱮᱜᱼᱟ ᱯᱩᱭᱥᱟᱹ? ᱟᱞᱮ ᱫᱚ ᱢᱚᱴᱟᱢᱩᱴᱤ ᱞᱮ ᱪᱚᱲᱟᱜ ᱠᱟᱱᱟ᱾ ᱟᱸᱡᱚᱢ ᱯᱮ, ᱤᱧ ᱪᱟᱹᱠᱨᱤᱧ ᱮᱢᱟ ᱯᱮᱭᱟ᱾ ᱦᱮᱸ? ᱤᱧᱟᱹᱜ ᱢᱤᱫᱴᱟᱝ ᱠᱳᱢᱯᱟᱱᱤ ᱦᱮᱱᱟᱜᱼᱟ, ᱯᱷᱮᱠᱴᱨᱤ ᱦᱮᱱᱟᱜᱼᱟ, ᱚᱸᱰᱮ ᱯᱮ ᱠᱟᱹᱢᱤᱭᱟ᱾ ᱤᱱᱟᱹ ᱠᱷᱟᱱ ᱫᱚ ᱡᱟᱦᱟᱸ ᱜᱮ ᱫᱚᱨᱢᱟᱧ ᱮᱢᱟ ᱯᱮᱭᱟ᱾ ᱪᱮᱫ ᱯᱮ ᱞᱟᱹᱭᱮᱜᱼᱟ? ᱠᱟᱹᱢᱤ ᱢᱟᱞᱮ ᱠᱟᱹᱢᱤᱭᱟ, ᱥᱮ ᱭᱳ ᱪᱮᱫ ᱵᱤᱱ ᱞᱟᱹᱭᱮᱜᱼᱟ? ᱦᱮᱸ᱾ ᱥᱮ ᱪᱮᱫ ᱮᱢ ᱞᱟᱹᱭᱮᱜᱼᱟ? ᱠᱟᱹᱢᱤ ᱢᱟᱵᱚ ᱠᱟᱹᱢᱤ ᱜᱮᱭᱟ᱾ ᱦᱮᱸ᱾ ᱫᱚᱨᱢᱟ ᱠᱚᱜᱮᱢ ᱮᱢ ᱫᱟᱲᱮᱭᱟᱞᱮᱭᱟ ᱥᱮ ᱵᱟᱝ, ᱚᱱᱟ ᱜᱮ ᱛᱚ᱾ ᱫᱚᱨᱢᱟ ᱵᱟᱹᱧ ᱮᱢ ᱫᱟᱲᱮᱭᱟᱯᱮᱭᱟ, ᱢᱮᱱ ᱫᱚ? ᱢᱮᱱ ᱫᱚ ᱟᱢ ᱛᱤᱱᱟᱹᱜ ᱜᱟᱱᱮᱢ ᱮᱢᱟ ᱞᱮᱭᱟ ᱢᱟᱥᱮ ᱫᱚᱨᱢᱟ? ᱦᱳᱭ, ᱦᱳᱭ᱾ ᱤᱱᱟᱹ 5000 ᱠᱟᱛᱮ 15,000᱾ 15,000? 15,000? ᱟᱞᱮᱭᱟᱜ ᱤᱱᱠᱚᱢ ᱛᱤᱱᱟᱹᱜ ᱵᱟᱲᱟᱭᱟᱢ? ᱛᱤᱱᱟᱹᱜ? ᱟᱞᱮᱭᱟᱜ ᱤᱱᱠᱚᱢ ᱦᱩᱭᱩᱜ ᱠᱟᱱᱟ, ᱦᱮᱸ᱾ ᱟᱞᱮᱭᱟᱜ ᱤᱱᱠᱚᱢ ᱦᱩᱭᱩᱜ ᱠᱟᱱᱟ ᱢᱤᱫ ᱫᱤᱱ ᱨᱮ 3-4 ᱢᱚᱬᱮ ᱦᱟᱡᱟᱨ᱾ ᱱᱩᱭ 5000, ᱱᱩᱭᱟᱜ 3000, ᱤᱧᱟᱜ 4440 ᱴᱟᱠᱟ ᱛᱤᱧ᱾ ᱟᱪᱪᱷᱟ, ᱟᱪᱪᱷᱟ᱾ ᱟᱨ ᱡᱩᱫᱤ ᱟᱞᱮ ᱢᱤᱫ ᱪᱟᱸᱫᱚ ᱞᱮ ᱠᱟᱹᱢᱤᱭᱟ, ᱛᱤᱱᱟᱹᱜ ᱦᱩᱭᱩᱜ ᱠᱟᱱᱟᱢ ᱴᱷᱤᱠᱟᱹᱭᱟ? ᱞᱚᱠᱷᱮ ᱯᱟᱨᱚᱢ, ᱞᱚᱠᱷᱮ ᱯᱟᱨᱚᱢ᱾ ᱞᱚᱠᱷᱮ ᱯᱟᱨᱚᱢ᱾ ᱟᱞᱮ ᱞᱚᱠᱷᱮ ᱯᱟᱨᱚᱢ ᱚᱠᱟ ᱨᱮᱞᱮ ᱤᱱᱠᱚᱢ? ᱟᱢ 5000 ᱠᱟᱛᱮ ᱮᱢᱟᱞᱮ, ᱦᱮᱴ, ᱟᱞᱮ ᱫᱚᱞᱮ ᱵᱟᱝᱟ᱾ ᱵᱟᱝᱟ᱾ ᱵᱟᱝᱟ ᱟᱵᱚ᱾ ᱵᱟᱯᱮ ᱥᱮᱱᱚᱜᱼᱟ? ᱦᱮᱴ, ᱵᱟᱝᱟ ᱟᱞᱮ᱾ ᱟᱪᱪᱷᱟ, ᱴᱷᱤᱠ ᱜᱮᱭᱟ᱾ ᱴᱟᱠᱟ ᱯᱩᱭᱥᱟᱹ ᱯᱮ ᱧᱟᱢᱮᱜᱼᱟ, ᱢᱮᱱᱠᱷᱟᱱ ᱥᱚᱱᱢᱟᱱ ᱯᱮ ᱧᱟᱢᱟ, ᱤᱡᱽᱡᱚᱛ, ᱢᱟᱱ ᱥᱚᱱᱢᱟᱱ, ᱚᱱᱟ ᱯᱮ ᱧᱟᱢᱟ? ᱦᱚᱲ ᱦᱮᱡ ᱠᱟᱛᱮ ᱟᱯᱮ ᱠᱚ ᱡᱚᱦᱟᱨ ᱟᱯᱮᱭᱟ? ᱵᱟᱝᱟ, ᱚᱱᱟ ᱵᱟᱝᱟ ᱠᱚᱫᱚ ᱥᱮ? ᱵᱟᱝᱟ᱾ ᱵᱟᱠᱚ ᱡᱚᱦᱟᱨ ᱟᱯᱮᱭᱟ, ᱢᱮᱱᱠᱷᱟᱱ ᱤᱧ ᱫᱚᱠᱚ ᱡᱚᱦᱟᱨᱟᱹᱧᱟ᱾ ᱪᱮᱫᱟᱜ? ᱟᱯᱮ ᱥᱟᱞᱟᱜ ᱦᱚᱸ ᱱᱚᱝᱠᱟᱱ ᱜᱷᱚᱴᱚᱱᱟ ᱦᱩᱭ ᱠᱚᱜᱼᱟ, ᱩᱭᱦᱟᱹᱨ ᱯᱮ ᱥᱮ, ᱠᱷᱩᱵ ᱱᱤᱫᱷᱟᱹᱱ ᱜᱷᱚᱴᱚᱱᱟ᱾ ᱤᱡᱽᱡᱚᱛ ᱪᱟᱞᱟᱣ ᱟᱠᱟᱱ ᱛᱟᱯᱮᱭᱟ, ᱵᱟᱠᱚ ᱠᱷᱟᱹᱛᱤᱨ ᱟᱯᱮᱭᱟ, ᱚᱱᱠᱟ ᱪᱮᱫ ᱦᱩᱭ ᱟᱠᱟᱱᱟ? ᱦᱚᱸ, ᱚᱱᱠᱟ ᱫᱚ ᱦᱩᱭ ᱫᱚ ᱦᱩᱭ ᱟᱠᱟᱱ ᱜᱮᱭᱟ᱾ ᱦᱮᱸ᱾ ᱚᱸᱰᱮ ᱯᱟᱱ ᱫᱚᱠᱟᱱ ᱫᱷᱟᱨᱮ ᱨᱮ ᱢᱤᱫ ᱫᱷᱟᱣ ᱤᱧ ᱠᱩᱲᱪᱩᱝ ᱟᱠᱟᱱ ᱛᱟᱦᱮᱸᱫ, ᱟᱫᱚ ᱨᱮᱸᱜᱮᱡ ᱡᱟᱞᱟᱛᱮ, ᱢᱟᱱᱮ ᱤᱱᱟᱹ ᱦᱤᱞᱳᱜ ᱵᱮᱯᱟᱨ ᱵᱟᱝ ᱛᱟᱦᱮᱸ ᱠᱟᱱᱟ ᱛᱚ, ᱨᱮᱸᱜᱮᱡ ᱡᱟᱞᱟᱛᱤᱧ ᱠᱩᱲᱪᱩᱝ ᱟᱠᱟᱱ ᱛᱟᱦᱮᱸᱫ᱾ ᱤᱱᱟᱹ ᱵᱮᱲᱟ ᱨᱮ ᱢᱤᱫᱴᱟᱝ ᱦᱚᱲᱮ ᱦᱮᱡ ᱮᱱᱟ, ᱯᱟᱱᱮ ᱛᱚᱜᱚᱡ ᱠᱮᱜᱼᱟ, ᱱᱚᱛᱮ ᱨᱮ ᱛᱷᱩ ᱟᱹᱫᱤᱧᱟ ᱢᱤᱫ ᱛᱚᱛᱠᱟ᱾ ᱢᱤᱫ ᱛᱚᱛᱠᱟᱭ ᱛᱷᱩᱣᱟᱜ ᱢᱮᱭᱟ? ᱢᱤᱫ ᱛᱚᱛᱠᱟᱭ ᱛᱷᱩ ᱟᱹᱫᱤᱧᱟ, ᱵᱮᱰᱮᱧ ᱞᱟᱡᱟᱣ ᱮᱱᱟ᱾ ᱞᱟᱡᱟᱣ ᱜᱮᱢ ᱵᱩᱡᱷᱟᱹᱣ ᱠᱮᱜᱼᱟ ᱥᱮ? ᱠᱷᱩᱵ ᱞᱟᱡᱟᱣ ᱤᱧ ᱵᱩᱡᱷᱟᱹᱣ ᱠᱮᱜᱼᱟ᱾ ᱩᱱᱤ ᱫᱚ ᱵᱟᱰᱟᱭ ᱠᱟᱛᱮᱫ ᱜᱮ ᱛᱷᱩ ᱠᱟᱜᱼᱟᱭ, ᱪᱮᱫᱟᱜ ᱥᱮ ᱩᱱᱤ ᱵᱟᱰᱟᱭᱟ ᱟᱢ ᱫᱚ ᱢᱤᱫᱴᱟᱝ ᱠᱚᱠᱚᱭ ᱡᱩᱜᱤ ᱠᱟᱱᱟᱢ, ᱟᱨ ᱠᱚᱠᱚᱭ ᱡᱩᱜᱤᱭᱟᱜ ᱫᱚ ᱪᱮᱫ ᱦᱚᱸ ᱢᱟᱱ ᱥᱚᱱᱢᱟᱱ ᱤᱡᱽᱡᱚᱛ ᱜᱮ ᱵᱟᱹᱱᱩᱜᱼᱟ᱾ ᱵᱩᱡᱷᱟᱹᱣ ᱠᱮᱜᱼᱟ ᱯᱮ? ᱚᱱᱟ ᱠᱷᱟᱹᱛᱤᱨ ᱱᱩᱱᱟᱹᱜ ᱞᱟᱡᱟᱣ ᱠᱟᱹᱢᱤ ᱫᱚ ᱵᱟᱝ ᱠᱚᱨᱟᱣ ᱠᱟᱛᱮ ᱛᱤ ᱡᱟᱸᱜᱟ ᱵᱮᱥ ᱜᱮ ᱛᱟᱯᱮᱭᱟ, ᱟᱹᱲᱤᱥᱤᱭᱟᱹ ᱟᱞᱚᱯᱮ ᱥᱟᱡᱟᱜᱼᱟ, ᱵᱮᱥ ᱠᱟᱹᱢᱤ ᱠᱚᱨᱟᱣ ᱯᱮ, ᱥᱚᱱᱢᱟᱱ ᱟᱨᱡᱟᱣ ᱯᱮ᱾ ᱚᱱᱟ ᱠᱷᱟᱹᱛᱤᱨ ᱤᱧ ᱞᱟᱹᱭᱟ, ᱤᱧ ᱴᱷᱮᱡ ᱪᱚᱞᱚ, ᱪᱟᱹᱠᱨᱤᱧ ᱮᱢᱟ ᱯᱮᱭᱟ, 5-10 ᱦᱟᱡᱟᱨ ᱠᱟᱛᱮ ᱤᱧ ᱮᱢᱟ ᱯᱮᱭᱟ᱾ ᱟᱯᱮ ᱡᱩᱫᱤ ᱯᱮ ᱞᱟᱹᱭᱟ ᱢᱤᱢᱤᱫ ᱦᱚᱲ 10,000 ᱠᱟᱛᱮ ᱤᱧ ᱮᱢᱟ ᱯᱮᱭᱟ, ᱢᱤᱫ ᱪᱟᱸᱫᱚ ᱨᱮ 30,000 ᱯᱮ ᱧᱟᱢᱟ᱾ ᱡᱟᱦᱟᱱᱟᱜ ᱜᱮ, ᱡᱚᱜ ᱨᱟᱪᱟ ᱦᱩᱭᱮᱱ ᱟᱨ ᱵᱟᱝ ᱚᱲᱟᱜ ᱥᱟᱯᱷᱟ ᱦᱩᱭᱮᱱ, ᱡᱟᱦᱟᱱ ᱠᱟᱹᱢᱤ ᱜᱮ, ᱵᱟᱹᱴᱤ ᱴᱟᱹᱴᱭᱟᱹ ᱜᱟᱥᱟᱣ ᱦᱩᱭᱮᱱ, ᱤᱱᱟᱹ ᱠᱟᱹᱢᱤ ᱠᱚ ᱠᱚᱨᱟᱣ ᱠᱟᱛᱮ ᱨᱮᱦᱚᱸ ᱡᱟᱦᱟᱸ ᱯᱩᱭᱥᱟᱹ ᱯᱮ ᱟᱨᱡᱟᱣᱟ, ᱚᱱᱟ ᱨᱮᱫᱚ ᱥᱚᱱᱢᱟᱱ ᱦᱮᱱᱟᱜᱼᱟ᱾ ᱟᱨ ᱠᱚᱠᱚᱭ ᱠᱟᱛᱮ ᱵᱮᱥ ᱦᱚᱲ ᱯᱮ ᱟᱹᱥᱩᱞᱚᱜ ᱠᱟᱱᱟ, ᱞᱟᱡᱟᱣ ᱵᱩᱡᱷᱟᱹᱣ ᱠᱟᱛᱷᱟ᱾ ᱪᱮᱫ ᱯᱮ ᱞᱟᱹᱭᱮᱜᱼᱟ? ᱩᱭᱦᱟᱹᱨᱚᱜ ᱯᱮ᱾ ᱪᱟᱞᱟᱜ ᱟᱵᱚ᱾ ᱴᱷᱤᱠ ᱜᱮ, ᱪᱟᱞᱟᱜ ᱟᱵᱚ᱾ ᱦᱮᱸ, ᱪᱟᱞᱟᱜ ᱟᱵᱚ᱾ ᱪᱟᱞᱟᱜ ᱟᱵᱚ᱾ ᱪᱟᱞᱟᱜ ᱯᱮ ᱛᱚ? ᱪᱚᱞᱚ, ᱵᱟᱹᱴᱤ ᱠᱚ ᱛᱟᱵᱚᱱ ᱥᱟᱵ ᱵᱤᱱ᱾ ᱥᱟᱵ ᱯᱮ ᱟᱨ ᱱᱚᱣᱟ ᱜᱟᱹᱰᱤ ᱨᱮ ᱫᱮᱡᱚᱜ ᱯᱮ, ᱫᱮᱞᱟ᱾ ᱟᱨ ᱥᱟᱱᱟᱢ ᱠᱚ, ᱛᱤᱱ ᱵᱷᱳᱨ ᱱᱚᱣᱟ ᱫᱷᱟᱹᱨᱛᱤ ᱛᱟᱞᱟᱨᱮ ᱟᱵᱚᱣᱟᱜ ᱛᱤ ᱡᱟᱸᱜᱟ ᱠᱮᱴᱮᱡ ᱜᱮ ᱢᱮᱱᱟᱜ ᱛᱟᱵᱚᱱᱟ, ᱩᱱ ᱵᱷᱳᱨ ᱫᱚ ᱠᱟᱹᱢᱤ ᱠᱟᱡᱽ ᱟᱛᱮᱫ ᱵᱚᱱ ᱟᱹᱥᱩᱞ ᱫᱟᱲᱮᱭᱟᱜᱼᱟ᱾ ᱠᱚᱠᱚᱭ ᱡᱩᱜᱤ ᱫᱚ ᱟᱞᱚᱵᱚᱱ ᱥᱟᱡᱟᱜ ᱢᱟ᱾